ᱡᱮᱞᱟ ᱚᱫᱷᱭᱚᱠᱥ᱾ ᱚᱱᱟ ᱛᱮᱦᱮᱧ ᱛᱤᱱᱟᱹᱜ ᱥᱚᱯᱷᱚᱞ ᱦᱩᱭᱮᱱ ᱛᱟᱵᱚᱱᱟ, ᱛᱤᱱᱟᱹᱜ ᱵᱟᱝ ᱦᱩᱭᱮᱱ ᱛᱟᱵᱚᱱᱟ? ᱢᱟ ᱟᱵᱮᱱᱟᱜ ᱩᱯᱨᱩᱢ ᱞᱟᱹᱭ ᱵᱮᱱ ᱟᱵᱮᱱᱟᱜ᱾ ᱟᱹᱞᱤᱧᱟᱜ ᱧᱩᱛᱩᱢ ᱫᱚ ᱦᱩᱭᱱᱟ ᱞᱚᱠᱥᱢᱤ ᱢᱩᱨᱢᱩ ᱟᱨ ᱯᱚᱫ ᱩᱛᱟᱹᱨ ᱫᱚ ᱡᱮᱞᱟ ᱯᱚᱨᱤᱥᱚᱫ ᱥᱚᱫᱚᱥᱥᱚ ᱦᱚᱸ ᱠᱟᱱᱟᱞᱤᱧ ᱟᱨ ᱯᱩᱨᱵ ᱢᱚᱦᱤᱞᱟ ᱡᱮᱞᱟ ᱚᱫᱷᱭᱚᱠᱥ ᱦᱚᱸ ᱪᱟᱹᱞᱩ ᱠᱟᱱᱟ᱾ ᱟᱵᱮᱱ ᱱᱤᱛᱚᱜ ᱵᱚᱱᱫ ᱨᱮᱱᱟᱜ ᱡᱟᱦᱟᱸ ᱟᱦᱣᱟᱱ ᱦᱩᱭ ᱠᱟᱱᱟ ᱟᱨ ᱜᱚᱴᱟ ᱡᱮᱞᱟ ᱵᱮᱱ ᱫᱟᱬᱟ ᱠᱮᱜᱼᱟ, ᱟᱨ ᱵᱚᱱᱫ ᱨᱮᱱᱟᱜ ᱚᱥᱚᱨ ᱪᱮᱫ ᱞᱮᱠᱟ ᱵᱮᱱ ᱵᱩᱡᱷᱟᱹᱣ ᱠᱮᱜᱼᱟ? ᱵᱚᱱᱫ ᱨᱮᱱᱟᱜ ᱚᱥᱚᱨ ᱫᱚ ᱮᱠᱫᱚᱢ ᱦᱮᱱᱟᱜ ᱜᱮᱭᱟ, ᱡᱚᱵᱚᱨᱡᱚᱥᱛ ᱦᱮᱱᱟᱜᱼᱟ᱾ ᱟᱵᱚ ᱡᱟᱦᱟᱸ ᱛᱤᱱᱟᱹᱜ ᱟᱵᱚ ᱟᱹᱫᱤᱵᱟᱹᱥᱤ ᱦᱮᱱᱟᱜ ᱵᱚᱱᱟ, ᱥᱟᱱᱟᱢ ᱠᱚᱲᱟ ᱠᱚ ᱟᱨ ᱦᱟᱯᱲᱟᱢ ᱠᱚ ᱱᱚᱣᱟ ᱵᱤᱨᱳᱫᱷ ᱨᱮ ᱨᱳᱰ ᱨᱮᱠᱚ ᱡᱟᱢ ᱨᱮᱠᱚ ᱯᱷᱮᱰ ᱟᱠᱟᱱ ᱛᱟᱵᱚᱱᱟ᱾ ᱟᱨ ᱪᱟᱨᱚ ᱛᱚᱨᱚᱯ ᱵᱚᱱᱫ ᱨᱮᱱᱟᱜ ᱜᱮ ᱥᱩᱪᱱᱟ ᱱᱤᱛᱚᱜ ᱫᱚ᱾ ᱛᱚ ᱚᱱᱛᱮ ᱟᱵᱮᱱ ᱜᱳᱵᱤᱱᱫᱯᱩᱨ ᱥᱮᱫ ᱠᱷᱚᱱ ᱵᱮᱱ ᱦᱮᱡ ᱮᱱᱟ, ᱚᱱᱛᱮ ᱪᱮᱫ ᱞᱮᱠᱟ ᱵᱮᱱ ᱧᱮᱞ ᱠᱮᱜᱼᱟ? ᱚᱸᱰᱮ ᱜᱟᱹᱰᱤ ᱯᱟᱨᱚᱢᱚᱜ ᱠᱟᱱᱟ ᱥᱮ ᱪᱟᱹᱞᱩᱜ ᱠᱟᱱ ᱜᱮᱭᱟ? ᱱᱤᱛᱚᱜ ᱟᱹᱞᱤᱧ ᱜᱳᱵᱤᱱᱫᱯᱩᱨ ᱠᱷᱚᱱ ᱞᱤᱧ ᱦᱤᱡᱩᱜ ᱠᱟᱱᱟ ᱟᱨ ᱚᱸᱰᱮ ᱵᱚᱱᱫᱚ ᱠᱟᱛᱮ ᱦᱮᱱᱟᱜᱼᱟ, NH 2 ᱡᱟᱦᱟᱸ ᱦᱮᱱᱟᱜᱼᱟ ᱯᱩᱨᱟᱹ ᱡᱟᱢ ᱠᱟᱛᱮ ᱜᱮ ᱟᱞᱮ ᱚᱸᱰᱮ ᱨᱳᱰ ᱨᱮ ᱫᱷᱟᱨᱱᱟ ᱠᱟᱛᱮ ᱪᱟᱨᱚ ᱛᱚᱨᱚᱯ ᱨᱮᱱᱟᱜ ᱚᱸᱰᱮ ᱟᱣᱟᱡᱽ ᱮᱠᱫᱚᱢ ᱵᱚᱱᱫᱚ ᱠᱟᱛᱮ ᱞᱮ ᱦᱤᱡᱩᱜ ᱠᱟᱱᱟ ᱱᱚᱰᱮ ᱨᱳᱰ ᱠᱷᱚᱱ᱾ ᱟᱨ ᱱᱚᱰᱮ ᱥᱟᱦᱟᱨ ᱨᱮ ᱫᱩᱲᱩᱵ ᱠᱟᱱ ᱛᱟᱵᱚᱱᱟ ᱜᱚᱢᱠᱮ, ᱡᱟᱦᱟᱸᱭ ᱫᱚ ᱫᱷᱟᱱᱵᱟᱫᱽ ᱡᱮᱞᱟ ᱨᱮᱱ ᱯᱩᱨᱵᱚ ᱡᱮᱞᱟ ᱚᱫᱷᱭᱚᱠᱥ ᱠᱟᱱᱟ ᱠᱤᱱ ᱩᱱᱠᱤᱱ ᱦᱚᱸ᱾ ᱜᱚᱢᱠᱮ, ᱟᱵᱮᱱ ᱪᱮᱫ ᱞᱮᱠᱟ ᱵᱮᱱ ᱵᱩᱡᱽ ᱠᱮᱫᱟ? ᱡᱟᱦᱟᱸ ᱵᱚᱱᱫᱤ ᱟᱵᱚ ᱵᱚᱱ ᱨᱤᱠᱟᱹᱭᱮᱫ ᱠᱟᱱᱟ, ᱱᱚᱣᱟ ᱨᱮ ᱪᱮᱫ ᱞᱮᱠᱟ ᱵᱮᱱ ᱵᱩᱡᱽ ᱠᱮᱫᱟ? ᱱᱟᱯᱟᱭ ᱦᱩᱭᱩᱜ ᱠᱟᱱᱟ? ᱵᱚᱱᱫᱤ ᱫᱚ ᱯᱩᱨᱟᱹ ᱛᱚᱨᱚ ᱥᱮ ᱥᱚᱯᱷᱚᱞ ᱜᱮᱭᱟ᱾ ᱯᱩᱨᱟᱹ ᱵᱷᱟᱨᱚᱛ ᱵᱚᱨᱥ ᱨᱮ ᱢᱟᱨᱟᱝ ᱢᱟᱨᱟᱝ ᱜᱟᱹᱰᱤ ᱨᱮᱱᱟᱜ ᱪᱟᱠᱟ ᱮᱠᱫᱚᱢ ᱱᱤᱛᱚᱜ ᱟᱴᱠᱟᱣ ᱟᱠᱟᱱᱟ᱾ ᱟᱨ ᱵᱟᱹᱞᱤᱭᱟᱹᱯᱩᱨ ᱢᱤᱫᱴᱮᱱ ᱱᱚᱝᱠᱟ ᱯᱨᱚᱠᱷᱚᱸᱰ ᱠᱟᱱ ᱛᱟᱵᱚᱱᱟ, ᱢᱮᱱᱠᱷᱟᱱ ᱱᱚᱰᱮ ᱟᱹᱰᱤ ᱢᱚᱡᱽ ᱡᱳᱨᱫᱟᱨ ᱧᱮᱞ ᱮᱱᱟ ᱵᱚᱱᱫᱤ ᱨᱮᱱᱟᱜ ᱚᱥᱚᱨ᱾ ᱟᱨ ᱟᱵᱮᱱ ᱫᱷᱟᱱᱵᱟᱫᱽ ᱡᱮᱞᱟ ᱨᱮ ᱚᱸᱰᱮ ᱜᱮ ᱚᱲᱟᱜ ᱠᱟᱱ ᱛᱟᱵᱮᱱᱟ, ᱛᱚ ᱟᱵᱮᱱᱟᱜ ᱵᱟᱲᱟᱭ ᱥᱟᱱᱟ ᱞᱤᱧᱟ ᱡᱮ ᱟᱵᱮᱱ ᱴᱷᱮᱱ ᱪᱮᱫ ᱞᱮᱠᱟ ᱚᱸᱰᱮᱱᱟᱜ ᱯᱚᱨᱤᱥᱛᱷᱤᱛᱤ ᱢᱮᱱᱟᱜᱼᱟ? ᱫᱷᱟᱱᱵᱟᱫᱽ ᱨᱮᱦᱚᱸ ᱯᱩᱨᱟᱹ ᱛᱚᱨᱟ ᱵᱚᱱᱫᱚ ᱜᱮᱭᱟ᱾ ᱟᱨ ᱵᱟᱹᱞᱤᱭᱟᱹᱯᱩᱨ ᱞᱤᱧ ᱥᱮᱴᱮᱨ ᱠᱟᱱᱟ, ᱚᱸᱰᱮ ᱞᱤᱧ ᱧᱮᱞ ᱠᱟᱱᱟ ᱠᱷᱮᱨᱣᱟᱞ ᱥᱟᱶᱛᱟ ᱨᱮᱱ ᱜᱟᱹᱠᱷᱩᱲᱤᱭᱟᱹ ᱠᱚᱲᱟ ᱠᱚ ᱟᱹᱰᱤ ᱵᱮᱥ ᱠᱚ ᱵᱚᱱᱫᱚ ᱟᱠᱟᱫᱼᱟ᱾ ᱟᱨ ᱱᱤᱭᱟᱹ ᱫᱚ ᱫᱚᱨᱠᱟᱨ ᱠᱟᱱᱟ ᱱᱤᱛᱚᱜ ᱟᱵᱚᱣᱟᱜ ᱡᱩᱢᱤᱫ ᱞᱟᱹᱜᱤᱫ ᱛᱮ᱾ ᱪᱮᱫᱟᱜ ᱡᱮ ᱡᱟᱦᱟᱸ ᱞᱮᱠᱟ ᱱᱤᱛᱚᱜ ᱠᱮᱱᱫᱨᱚ ᱥᱚᱨᱠᱟᱨ ᱟᱵᱚᱣᱟᱜ ᱦᱚᱠ ᱟᱹᱭᱫᱟᱹᱨᱤ ᱦᱟᱹᱴᱤᱧ ᱞᱟᱹᱜᱤᱫ ᱛᱮ, ᱟᱵᱚ ᱨᱟᱹᱯᱩᱫ ᱞᱟᱹᱜᱤᱫ ᱛᱮ ᱱᱟᱱᱟ ᱨᱚᱠᱚᱢ ᱱᱤᱭᱚᱢ ᱟᱨ ᱠᱟᱹᱱᱩᱱᱮ ᱵᱮᱱᱟᱣᱮᱫ ᱠᱟᱱᱟ᱾ ᱚᱱᱟ ᱞᱟᱹᱜᱤᱫ ᱛᱮ ᱟᱵᱚ ᱡᱩᱢᱤᱫ ᱟᱹᱰᱤ ᱞᱟᱹᱠᱛᱤ ᱜᱮᱭᱟ᱾ ᱡᱩᱢᱤᱫ ᱨᱮᱜᱮ ᱫᱟᱲᱮ ᱦᱮᱱᱟᱜ ᱟᱠᱟᱫᱼᱟ᱾ ᱡᱩᱢᱤᱫ ᱛᱟᱦᱮᱱᱟᱵᱚᱱ, ᱛᱚᱵᱮ ᱜᱮ ᱢᱟᱨᱟᱝ ᱢᱟᱨᱟᱝ ᱠᱟᱹᱢᱤ ᱟᱵᱚᱣᱟᱜ ᱡᱟᱦᱟᱸᱴᱟᱜ ᱠᱮᱱᱫᱨᱚ ᱥᱚᱨᱠᱟᱨ ᱟᱵᱚ ᱨᱟᱹᱯᱩᱫ ᱨᱮᱭᱟᱜ ᱪᱮᱥᱴᱟᱭᱮᱫ ᱠᱟᱱᱟ, ᱚᱱᱟ ᱵᱚᱱ ᱞᱟᱹᱲᱦᱟᱹᱭ ᱫᱟᱲᱮᱭᱟᱜᱼᱟ ᱚᱱᱟ ᱥᱟᱶᱛᱮ, ᱚᱱᱟ ᱵᱤᱨᱳᱫᱷ ᱨᱮ᱾ ᱚᱱᱟ ᱞᱟᱹᱜᱤᱫ ᱤᱧ ᱢᱮᱛᱟ ᱵᱚᱱᱟ, ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱢᱮᱱᱟᱜ ᱵᱚᱱᱟ, ᱟᱵᱚ ᱟᱯᱱᱟᱨ ᱦᱚᱠ ᱟᱹᱭᱫᱟᱹᱨᱤ ᱞᱟᱹᱜᱤᱫ ᱛᱮ ᱠᱚᱢ ᱥᱮ ᱠᱚᱢ ᱱᱤᱛᱚᱜ ᱡᱩᱢᱤᱫᱚᱜ ᱫᱚᱨᱠᱟᱨ᱾ ᱦᱟᱨ ᱡᱟᱭᱜᱟ ᱨᱮ ᱡᱟᱦᱟᱸ ᱴᱷᱮᱡ ᱜᱮ ᱟᱵᱚᱣᱟᱜ ᱦᱚᱠ ᱟᱹᱭᱫᱟᱹᱨᱤ ᱨᱮᱡ ᱨᱮᱱᱟᱜ ᱠᱚ ᱪᱮᱥᱴᱟᱭᱮᱫ ᱠᱟᱱᱟ, ᱪᱟᱦᱮ ᱥᱚᱨᱠᱟᱨᱤ ᱢᱟᱫᱽᱫᱷᱚᱢ ᱛᱮ, ᱪᱟᱦᱮ ᱜᱮᱨ ᱥᱚᱨᱠᱟᱨᱤ ᱢᱟᱫᱽᱫᱷᱚᱢ ᱛᱮ, ᱦᱟᱨ ᱡᱟᱭᱜᱟ ᱡᱩᱢᱤᱫᱚᱜ ᱟᱹᱰᱤ ᱞᱟᱹᱠᱛᱤ ᱜᱮᱭᱟ᱾ ᱡᱟᱵ ᱛᱟᱠ ᱵᱟᱵᱚᱱ ᱡᱩᱢᱤᱫᱚᱜᱼᱟ, ᱛᱚ ᱟᱵᱚ ᱥᱮᱫᱟᱭ ᱡᱟᱦᱟᱸ ᱞᱮᱠᱟ ᱟᱵᱚ ᱠᱚ ᱮᱲᱮ ᱟᱹᱜᱩ ᱟᱠᱟᱫ ᱵᱚᱱᱟ, ᱟᱨᱦᱚᱸ ᱠᱚ ᱮᱲᱮ ᱤᱫᱤ ᱵᱚᱱᱟ᱾ ᱚᱱᱟ ᱞᱟᱹᱜᱤᱫ ᱛᱮ ᱛᱮᱦᱮᱧᱟᱜ ᱵᱚᱱᱫᱤ ᱟᱹᱰᱤ ᱥᱚᱯᱷᱚᱞ ᱜᱮᱭᱟ᱾ ᱯᱩᱨᱟᱹ ᱫᱷᱟᱱᱵᱟᱫᱽ ᱡᱤᱞᱟ ᱨᱮ ᱟᱹᱫᱤᱵᱟᱹᱥᱤ ᱦᱚᱸ ᱵᱟᱝ ᱜᱮᱨ ᱟᱹᱫᱤᱵᱟᱹᱥᱤ ᱥᱟᱱᱟᱢ ᱱᱤᱭᱟᱹ ᱨᱮ ᱥᱚᱢᱚᱨᱛᱷᱚᱱ ᱨᱮ ᱢᱮᱱᱟᱜ ᱠᱚᱣᱟ᱾ ᱥᱟᱱᱟᱢ ᱠᱚ ᱵᱩᱡᱷᱟᱹᱣ ᱧᱟᱢ ᱮᱫᱟ ᱠᱤ ᱠᱮᱱᱫᱨᱚ ᱥᱚᱨᱠᱟᱨ ᱪᱮᱫ ᱞᱮᱠᱟ ᱱᱩᱠᱩ ᱨᱟᱹᱯᱩᱫ ᱨᱟᱹᱯᱩᱫ ᱛᱮ ᱦᱟᱨ ᱡᱟᱹᱛᱤ, ᱦᱟᱨ ᱥᱚᱢᱩᱫᱟᱭ ᱨᱟᱹᱯᱩᱫ ᱨᱟᱹᱯᱩᱫ ᱛᱮ ᱦᱟᱹᱴᱤᱧ ᱦᱟᱹᱴᱤᱧ ᱛᱮ ᱩᱱᱤ ᱟᱭᱟᱜ ᱥᱟᱥᱚᱱ ᱨᱮᱱᱟᱜ ᱯᱨᱚᱭᱟᱥᱮᱫ ᱠᱟᱱᱟ, ᱪᱮᱥᱴᱟᱭᱮᱫ ᱠᱟᱱᱟ᱾ ᱚᱱᱟ ᱞᱟᱹᱜᱤᱫ ᱥᱟᱱᱟᱢ ᱠᱚ ᱵᱟᱲᱟᱭ ᱴᱷᱤᱠ ᱠᱟᱜᱼᱟ, ᱯᱩᱨᱟᱹ ᱫᱷᱟᱱᱵᱟᱫᱽ ᱡᱤᱞᱟ ᱨᱮᱱᱟᱜ ᱠᱷᱟᱥ ᱠᱟᱛᱮ ᱪᱟᱠᱟ ᱡᱟᱢ ᱜᱮᱭᱟ᱾ सर, आपका परिचय दीजिए, आप सर्वोच्च न्यायालय को आप क्या कहेंगे? देखिए, सर्वोच्च न्यायालय केंद्र सरकार के इशारे में जो एससी एसटी के विरुद्ध जो क्रीमी लेयर का परिभाषित किया है, ये समाज को तोड़ने का काम किया है। मैं केंद्र सरकार को भी और माननीय सुप्रीम कोर्ट को भी आग्रह करेंगे, निवेदन करेंगे कि इस तरह का अध्यादेश को इमीडिएट वापस लिया जाए, नहीं तो समाज समाज द्वारा बांटा जाए। बंद करके भी अगर सर्वोच्च न्यायालय संज्ञान नहीं लेती है, तो आगे का आपका कार्रवाई क्या रहेगा? एकदम बिल्कुल हमारा पार्टी स्टैंड क्लियर है। जब अगर इसमें भी नहीं मानेगा, तो फिर हम लोग अनिश्चितकालीन भारत बंद करेंगे। ये पार्टी का स्टैंड क्लियर है। धरणीधर मंडल, केंद्रीय सदस्य, झारखंड मुक्ति। ᱟᱨ ᱱᱚᱰᱮ ᱥᱟᱦᱟᱨᱟ ᱫᱩᱲᱩᱵ ᱠᱟᱱ ᱛᱟᱵᱚᱱᱟ ᱜᱚᱢᱠᱮ, ᱟᱨ ᱱᱩᱠᱤᱱᱟᱜ ᱩᱯᱨᱩᱢ ᱵᱚᱱ ᱦᱟᱛᱟᱣᱟ᱾ आपका परिचय। हम हैदर अली, जिला मीडिया सेल से हैं। देखिए, जो आज हम लोग रोड पर आए, हमारे पार्टी का इस दिशा में दिशा निर्देश आया, क्योंकि महामहिम सुप्रीम कोर्ट के माध्यम से एक दिशा निर्देश आया कि एसटी एससी के आरक्षण को माने कोटि में बांटा, उनको अलग अलग कोटि में किया जाए। तो ये ऑब्जर्वेशन जरूर सुप्रीम कोर्ट का है, लेकिन इसको लागू करने का काम केंद्र सरकार का है। तो हम लोग ये इस माध्यम से ये संदेश देना चाहते हैं कि ये जो टुकड़ों में बांटने का प्रयास है एसटी एससी समुदाय को, इसको बंद किया जाए और ये आरक्षण को हटाने की दिशा में एक प्रयास है। और आरक्षण संविधान द्वारा प्रदत्त अधिकार है, इस दिशा में अगर कोई भी आगे आएगा तो हम लोग उसके खिलाफ रोड से लेके जहाँ तक हो सकेगा हम लोग लड़ाई करेंगे। ᱟᱹᱰᱤ ᱟᱹᱰᱤ ᱥᱟᱨᱦᱟᱣ᱾ ᱱᱩᱠᱩ ᱵᱚᱱ ᱧᱮᱞ ᱠᱮᱫ ᱠᱚᱣᱟ, ᱡᱟᱦᱟᱸ ᱫᱚ ᱱᱩᱠᱩ ᱜᱚᱢᱠᱮ ᱟᱹᱰᱤ ᱡᱳᱨᱥᱳᱨ ᱠᱚ ᱞᱟᱜᱟᱣ ᱟᱠᱟᱫ, ᱡᱟᱦᱟᱸ ᱫᱚ SC ᱟᱨ ST ᱡᱟᱦᱟᱸ ᱢᱳᱨᱪᱟ ᱠᱟᱱ ᱛᱟᱠᱚᱣᱟ, ᱩᱱᱠᱩ ᱜᱮ ᱵᱚᱱᱫᱚ ᱨᱮᱱᱟᱜ, ᱵᱚᱱᱫᱤ ᱨᱮᱱᱟᱜ ᱠᱚ ᱨᱤᱠᱟᱹ ᱞᱮᱜᱼᱟ᱾ ᱢᱮᱱᱠᱷᱟᱱ ᱚᱱᱟᱨᱮ ᱡᱟᱦᱟᱸᱭ ᱯᱟᱨᱴᱤ ᱦᱮᱱᱟᱜ ᱟᱠᱟᱫ ᱠᱚ, ᱩᱱᱠᱩ ᱦᱚᱸ ᱠᱟᱹᱴᱤᱡ ᱞᱟᱹᱴᱩ ᱯᱟᱨᱴᱤ ᱠᱚ ᱱᱚᱰᱮ ᱟᱹᱰᱤ ᱞᱟᱹᱴᱩ ᱥᱚᱦᱭᱳᱜᱽ ᱠᱚ ᱮᱢ ᱟᱠᱟᱱᱟ᱾ ᱩᱱᱠᱩ ᱞᱟᱹᱜᱤᱫ ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱞᱤᱧ ᱫᱚ ᱵᱟᱹᱞᱤᱭᱟᱹᱯᱩᱨ ᱠᱷᱚᱱ ᱫᱤᱞᱤᱯ ᱠᱩᱢᱟᱨ ᱦᱟᱸᱥᱫᱟ᱾ ᱛᱚ ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱫ, ᱱᱚᱣᱟ ᱫᱚ ᱫᱷᱟᱱᱵᱟᱫᱽ ᱡᱮᱞᱟ ᱨᱮᱱᱟᱜ ᱵᱟᱹᱞᱤᱭᱟᱹᱯᱩᱨ ᱯᱨᱚᱠᱷᱚᱸᱰ ᱪᱚᱠ ᱠᱟᱱᱟ, ᱡᱟᱦᱟᱸ ᱫᱚ ᱴᱨᱟᱠ ᱛᱤᱸᱜᱩ ᱠᱟᱛᱮ ᱯᱩᱨᱟᱹ ᱵᱟᱹᱞᱤᱭᱟᱹᱯᱩᱨ ᱪᱚᱠ ᱠᱚ ᱡᱟᱢ ᱟᱠᱟᱫᱼᱟ᱾ ᱟᱨ ᱡᱟᱦᱟᱸ ᱵᱷᱟᱨᱚᱛ ᱵᱚᱱᱫᱤ ᱨᱮᱱᱟᱜ ᱡᱟᱦᱟᱸ ᱮᱞᱟᱱ ᱛᱟᱦᱮᱸ ᱠᱟᱱᱟ, ᱚᱱᱟ ᱯᱩᱨᱱᱚ ᱛᱟᱹᱨᱤᱠᱟᱛᱮ ᱵᱚᱱᱫᱤ ᱦᱩᱭᱱᱟ᱾ ᱟᱨ ᱟᱵᱚ ᱵᱚᱱ ᱧᱮᱞ ᱫᱟᱲᱮᱭᱟᱜᱼᱟ, ᱵᱚᱜᱚᱞ ᱥᱮᱫ ᱡᱟᱦᱟᱸ ᱧᱮᱞᱚᱜ ᱠᱟᱱ ᱫᱚᱠᱟᱱ ᱠᱚ, ᱚᱱᱟ ᱠᱚᱦᱚᱸ ᱡᱚᱛᱚ ᱠᱚ ᱵᱚᱱᱫ ᱟᱠᱟᱫᱼᱟ᱾ ᱟᱨ ᱫᱚᱠᱟᱱᱫᱟᱨ ᱠᱚᱦᱚᱸ ᱟᱹᱰᱤ ᱟᱭᱢᱟ ᱥᱚᱦᱭᱳᱜᱽ ᱠᱚ ᱮᱢ ᱟᱠᱟᱱ, ᱡᱟᱦᱟᱸ ᱫᱚ ᱫᱚᱠᱟᱱ ᱵᱚᱱᱫᱚ ᱠᱟᱛᱮ ᱟᱨ ᱯᱩᱨᱱᱚ ᱛᱟᱹᱨᱤᱠᱟᱛᱮ ᱱᱚᱰᱮ ᱜᱚᱲᱚ ᱥᱚᱯᱚᱦᱚᱫ ᱠᱚ ᱧᱟᱢ ᱟᱠᱟᱫᱼᱟ᱾ ᱱᱚᱰᱮ ᱱᱩᱠᱩ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱟᱠᱟᱫ ᱠᱚᱣᱟ, SC ᱨᱮᱱ ᱪᱟᱦᱮ ST ᱨᱮᱱ, ᱥᱟᱶᱛᱮ ᱱᱩᱠᱩ ᱡᱟᱦᱟᱸ ᱛᱤᱱᱟᱹᱜ ᱜᱟᱹᱠᱷᱩᱲᱤᱭᱟᱹ ᱠᱚ ᱫᱩᱲᱩᱵ ᱟᱠᱟᱱ, ᱱᱩᱠᱩ ᱫᱚ JMM ᱨᱮᱱ ᱠᱟᱨᱭᱚᱠᱚᱨᱛᱟ ᱦᱮᱱᱟᱜ ᱠᱚᱣᱟ, ᱥᱟᱶᱛᱮ MCC ᱨᱮᱱ, ᱚᱱᱟ ᱥᱟᱶ ᱥᱟᱶᱛᱮ ᱠᱚᱝᱜᱨᱮᱥ᱾ जिंदाबाद। जिंदाबाद, जिंदाबाद। आदिवासी और हरिजन का आरक्षण पर छेड़छाड़ करना बंद करो। बंद करो, बंद करो। आदिवासी और हरिजन पर आरक्षण छेड़छाड़ करना बंद करो। बंद करो, बंद करो।